ᱪᱮᱫᱟᱜ ᱵᱤᱱ ᱛᱟᱯᱟᱢ ᱠᱟᱱᱟ? ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱪᱮᱫ ᱠᱚ ᱞᱟᱹᱭᱟ, ᱢᱟᱱᱟ ᱢᱟᱜ ᱱᱟᱦᱟᱜ ᱞᱮ ᱪᱟᱞᱟᱜ ᱞᱟᱹᱜᱤᱫ, ᱦᱮᱸ ᱪᱮ? ᱟᱨ ᱢᱟᱱᱟ ᱢᱟᱜ ᱪᱟᱞᱟᱣ ᱦᱩᱭᱩᱜ ᱞᱟᱹᱜᱤᱫ, ᱦᱚᱨᱚᱵᱚᱨᱚ ᱦᱩᱭᱩᱜ ᱠᱟᱱᱟ᱾ ᱟᱫᱚ ᱛᱟᱵᱚᱱ ᱱᱤᱛᱚᱜ ᱫᱚ ᱦᱚᱨᱚᱵᱚᱨᱚ, ᱥᱮᱛᱟᱜ ᱨᱮ ᱦᱟᱹᱠᱩ ᱥᱟᱞᱟᱜ ᱫᱟᱠᱟ ᱡᱚᱢ ᱦᱩᱭ ᱞᱮᱱ ᱜᱮ᱾ ᱟᱨ ᱛᱮᱦᱮᱧ ᱥᱮᱛᱟᱜᱟᱜ ᱟᱭᱴᱮᱢ ᱛᱟᱵᱚ ᱫᱚ ᱱᱚᱜᱼᱚ ᱱᱚᱝᱠᱟ ᱱᱟᱦᱟᱜ᱾ ᱟᱹᱰᱤ ᱠᱚᱰᱟ ᱟᱭᱴᱮᱢ ᱮᱱᱟ ᱵᱷᱟᱹᱭ, ᱪᱮᱫ ᱮᱢ ᱞᱟᱹᱭᱟ, ᱥᱮᱛᱟᱜ ᱯᱟᱭᱟᱨ ᱨᱮ ᱮᱸᱜᱟᱛᱮ᱾ ᱱᱚᱣᱟ ᱫᱚ ᱛᱟᱵᱚᱱ ᱱᱟᱦᱟᱜ ᱵᱟᱠᱲᱮ᱾ ᱵᱟᱠᱲᱮ ᱢᱟᱱᱮ ᱯᱮ ᱵᱩᱡᱷᱟᱹᱣᱮᱫᱼᱟ ᱥᱮ ᱵᱟᱝᱟ? ᱢᱟᱛᱠᱚᱢ ᱡᱚ, ᱢᱟᱛᱠᱚᱢ ᱡᱚ ᱠᱟᱱᱟ ᱱᱟᱦᱟᱜ ᱱᱚᱣᱟ ᱫᱚ, ᱦᱮᱸ ᱪᱮ? ᱡᱟᱦᱟᱸ ᱵᱟᱠᱲᱮ ᱡᱚ ᱠᱷᱚᱱᱟᱜ ᱱᱟᱦᱟᱜ ᱠᱩᱸᱭᱰᱤ ᱩᱰᱩᱠᱚᱜᱼᱟ᱾ ᱢᱟᱱᱮ ᱢᱟᱛᱠᱚᱢ ᱨᱮᱱᱟᱜ ᱟᱹᱰᱤᱜᱟᱱ ᱦᱟᱹᱴᱤᱧ ᱢᱮᱱᱟᱜᱼᱟ᱾ ᱯᱨᱚᱛᱷᱚᱢ ᱡᱟᱦᱟᱸ ᱵᱟᱦᱟᱜᱼᱟ ᱚᱱᱟ ᱫᱚ ᱱᱟᱦᱟᱜ ᱢᱟᱛᱠᱚᱢ, ᱟᱨ ᱡᱟᱦᱟᱸ ᱡᱚᱜᱼᱟ ᱚᱱᱟ ᱫᱚ ᱵᱟᱠᱲᱮ᱾ ᱛᱟᱨᱯᱚᱨᱮ ᱚᱱᱟ ᱡᱟᱦᱟᱸ ᱵᱟᱠᱲᱮ ᱠᱷᱚᱱᱟᱜ ᱡᱟᱝ ᱩᱰᱩᱠᱚᱜᱼᱟ ᱚᱱᱟ ᱫᱚ ᱠᱩᱸᱭᱰᱤ, ᱦᱮᱸ ᱪᱮ? ᱛᱚ ᱱᱚᱣᱟ ᱫᱚ ᱱᱟᱦᱟᱜ ᱵᱟᱠᱲᱮ ᱩᱛᱩ ᱠᱟᱱᱟ, ᱟᱨ ᱱᱚᱣᱟ ᱫᱚ ᱱᱟᱦᱟᱜ ᱦᱟᱹᱠᱩ ᱩᱛᱩ, ᱟᱨ ᱱᱚᱣᱟ ᱫᱚ ᱱᱟᱦᱟᱜ ᱫᱟᱹᱞ, ᱦᱚᱞᱟᱱᱟᱜ ᱨᱩᱴᱤ ᱥᱟᱞᱟᱜ ᱡᱚᱢ ᱦᱩᱭ ᱞᱮᱱᱟ, ᱟᱫᱚ ᱥᱟᱨᱮᱡ ᱟᱠᱟᱱᱟ, ᱚᱱᱟ ᱫᱚ ᱫᱟᱹᱞ ᱩᱛᱩ᱾ ᱟᱨ ᱛᱟᱵᱚᱱ ᱱᱚᱣᱟ ᱫᱚ ᱢᱮᱱᱟᱜᱼᱟ ᱱᱟᱦᱟᱜ ᱦᱟᱹᱠᱩ ᱞᱟᱡ ᱛᱮᱫ, ᱦᱮᱸ ᱪᱮ? ᱟᱹᱰᱤ ᱠᱚᱰᱟᱜ ᱞᱟᱹᱜᱤᱫ ᱪᱮᱫ ᱪᱚᱝ ᱵᱷᱟᱹᱭ᱾ ᱟᱨ ᱱᱟᱦᱟᱜ ᱛᱟᱵᱚᱱ ᱵᱩᱞᱩᱝ ᱮ ᱮᱢᱟᱫᱤᱧᱟ ᱵᱟᱹᱦᱩ᱾ ᱟᱨ ᱟᱢ ᱫᱚ ᱵᱟᱢ ᱞᱩ ᱡᱚᱝᱟ? ᱤᱧ ᱞᱩ ᱡᱚᱝᱟ᱾ ᱟᱨ ᱵᱟᱹᱦᱩ ᱦᱚᱸ ᱛᱟᱵᱚᱱ ᱦᱟᱱᱛᱮ ᱨᱮ ᱱᱚᱝᱠᱟ ᱛᱤᱧ ᱪᱟᱞᱟᱜᱼᱟ᱾ ᱞᱩ ᱡᱚᱝ ᱠᱟᱱᱟᱭ᱾ ᱟᱫᱚ ᱱᱟᱦᱟᱜ ᱱᱚᱣᱟ ᱜᱮ ᱱᱟᱦᱟᱜ ᱞᱤᱧ ᱦᱟᱹᱴᱤᱧᱟ ᱱᱟᱦᱟᱜ ᱠᱟᱹᱴᱤᱡ ᱠᱟᱹᱴᱤᱡ᱾ ᱵᱟᱠᱲᱮ ᱩᱛᱩ ᱦᱚᱸ ᱠᱟᱹᱴᱤᱡ ᱤᱧ ᱦᱟᱹᱴᱤᱧᱟᱭᱟ, ᱟᱨ ᱦᱟᱹᱠᱩ ᱞᱟᱡ ᱛᱮᱫ ᱦᱚᱸ ᱠᱟᱹᱴᱤᱡ ᱤᱧ ᱦᱟᱹᱴᱤᱧᱟᱭᱟ ᱱᱟᱦᱟᱜ᱾ ᱟᱡᱟᱜ ᱫᱚ ᱪᱮᱫᱟᱜ ᱢᱤᱫᱴᱟᱝ ᱴᱟᱹᱴᱭᱟᱹ ᱜᱮ ᱢᱮᱱᱟᱜ ᱛᱟᱭᱟ, ᱦᱮᱸ ᱪᱮ? ᱟᱨ ᱦᱟᱹᱴᱤᱧ ᱦᱟᱹᱴᱤᱧ ᱜᱮ ᱥᱤᱵᱤᱞᱟ, ᱟᱨ ᱡᱩᱨᱤ ᱯᱟᱹᱨᱤ ᱫᱚ, ᱦᱮᱸ ᱪᱮ? ᱥᱮ ᱪᱮᱫ ᱮᱢ ᱞᱟᱹᱭᱫᱟ? ᱦᱳᱭ, ᱦᱳᱭ, ᱦᱳᱭ᱾ ᱟᱫᱚ ᱛᱟᱵᱚᱱ ᱫᱟᱠᱟ ᱡᱚᱢ ᱨᱮᱰᱤ ᱦᱩᱭᱱᱟ, ᱟᱨ ᱱᱤᱛᱚᱜ ᱫᱚ ᱯᱩᱨᱟᱹᱧ ᱨᱮᱰᱤ ᱪᱟᱵᱟ ᱟᱠᱟᱱᱟ᱾ ᱟᱨ ᱵᱟᱹᱦᱩ ᱱᱚᱛᱮ ᱨᱮ ᱪᱟᱹᱵᱤ ᱤᱢᱟᱹᱧ ᱠᱟᱱᱟ᱾ ᱟᱨ ᱪᱟᱹᱵᱤ ᱫᱚ ᱵᱟᱝ ᱠᱟᱱᱟ, ᱪᱚᱥᱢᱟ ᱠᱟᱱᱟ ᱵᱷᱟᱹᱭ᱾ ᱪᱟᱹᱵᱤ ᱫᱚ ᱯᱚᱠᱮᱴ ᱨᱤᱧ ᱥᱟᱢᱵᱟᱣ ᱠᱟᱜᱼᱟ᱾ ᱟᱨ ᱛᱟᱵᱚᱱ ᱟᱨ ᱪᱮᱫ ᱱᱟᱜ? ᱟᱨ ᱪᱮᱫ ᱦᱚᱸ ᱵᱟᱝ ᱪᱟᱞᱟᱜ ᱠᱟᱱᱟ, ᱟᱫᱚ ᱚᱱᱮ ᱜᱟᱢᱪᱷᱟ᱾ ᱛᱟᱵᱚᱱ ᱜᱟᱢᱪᱷᱟ ᱟᱨ ᱰᱟᱭᱠᱚᱨ ᱫᱚ ᱱᱟᱦᱟᱜ ᱵᱟᱵᱚᱱ ᱤᱫᱤᱭᱟ, ᱱᱚᱣᱟ ᱛᱮᱜᱮ ᱱᱟᱦᱟᱜ ᱵᱚᱱ ᱪᱟᱞᱟᱜᱼᱟ, ᱮᱥᱯᱤ ᱛᱮᱜᱮ ᱱᱟᱦᱟᱜ᱾ ᱟᱨ ᱦᱟᱱᱛᱮ ᱨᱮ ᱫᱟᱫᱟ ᱛᱟᱵᱚᱱ ᱨᱮᱰᱤᱜ ᱠᱟᱱᱟ, ᱨᱮ ᱯᱚᱛᱟᱜ ᱠᱟᱱᱟᱭ᱾ ᱱᱚᱜᱼᱚᱭ ᱛᱟᱵᱚᱱ ᱟᱫᱚ ᱢᱟᱱᱟᱜ ᱢᱟᱜ ᱞᱟᱹᱜᱤᱫ ᱫᱚ ᱱᱟᱦᱟᱜ ᱥᱟᱢᱟᱱ ᱛᱟᱵᱚᱱ, ᱤᱠᱩᱭᱤᱯᱢᱮᱱᱴ ᱢᱮᱱᱟᱜᱼᱟ, ᱠᱟᱹᱯᱤ, ᱵᱩᱰᱤᱭᱟᱹ ᱟᱨ ᱠᱟᱹᱵᱩᱜ ᱴᱷᱮᱸᱜᱟ᱾ ᱟᱫᱚ ᱯᱩᱨᱟᱹ ᱱᱚᱜᱼᱚ ᱱᱚᱝᱠᱟ ᱱᱟᱦᱟᱜ ᱯᱩᱨᱟᱹ ᱱᱤᱛᱚᱜ ᱫᱚ ᱞᱟᱜᱟ ᱦᱟᱛᱮ ᱢᱟᱱᱟᱜ ᱢᱟᱜ ᱦᱩᱭᱩᱜᱼᱟ, ᱦᱮᱸ ᱪᱮ? ᱦᱚᱸ᱾ ᱛᱟᱵᱚᱱ ᱱᱚᱰᱮ ᱵᱚᱦᱲᱟ ᱜᱩᱰᱟᱹ ᱞᱮ ᱯᱟᱨᱚᱢ ᱟᱠᱟᱜᱼᱟ᱾ ᱱᱚᱰᱮ ᱫᱚ ᱱᱚᱣᱟ ᱪᱮᱫ ᱪᱷᱚᱠ ᱱᱚᱣᱟ ᱫᱚ? ᱵᱤᱨᱥᱟᱹ ᱪᱷᱚᱠ᱾ ᱵᱤᱨᱥᱟᱹ ᱪᱷᱚᱠ, ᱵᱤᱨᱥᱟᱹ ᱪᱷᱚᱠ ᱱᱟᱦᱟᱜ ᱞᱮ ᱛᱤᱸᱜᱩ ᱟᱠᱟᱱᱟ᱾ ᱱᱚᱰᱮ ᱜᱷᱩᱱᱴᱤ ᱨᱮ ᱱᱟᱦᱟᱜ ᱪᱟ ᱠᱚᱞᱮ ᱧᱩᱭᱮᱫᱼᱟ, ᱞᱚᱞᱚ ᱫᱟᱜ, ᱦᱮᱸ ᱪᱮ? ᱦᱳᱭ᱾ ᱟᱫᱚ ᱭᱟᱨᱮ ᱜᱚᱦᱚᱲᱮ᱾ ᱜᱚᱦᱚᱲᱮ ᱟᱞᱮ? ᱟᱞᱮ ᱜᱚᱦᱚᱲᱮ ᱟᱞᱮ᱾ ᱜᱚᱦᱚᱲ? ᱜᱚᱦᱚᱲ ᱟᱞᱮ᱾ ᱵᱟᱹᱧ ᱩᱫᱩᱜ ᱜᱮᱭᱟ᱾ ᱵᱟᱠᱷᱟᱱ ᱫᱚ ᱦᱚᱲ ᱠᱚ ᱮᱴᱟᱜ ᱠᱚ ᱞᱟᱹᱭᱟ ᱠᱚ᱾ ᱦᱳᱭ, ᱦᱳᱭ, ᱦᱳᱭ᱾ ᱦᱚᱲ ᱥᱟᱢᱟᱝ ᱨᱮ, ᱦᱚᱲ ᱥᱟᱢᱟᱝ ᱨᱮ ᱜᱚᱦᱚᱲ ᱵᱟᱭ ᱜᱟᱱᱚᱜᱼᱟ᱾ ᱦᱳᱭ᱾ ᱟᱫᱚ ᱫᱟᱱᱟᱝ ᱨᱮᱠᱚ ᱜᱚᱦᱚᱲᱮᱜᱼᱟ᱾ ᱴᱷᱤᱠᱟᱹᱭᱮᱫ ᱜᱮᱭᱟ ᱯᱮ ᱪᱮᱫ ᱠᱚ ᱜᱚᱦᱚᱲᱮᱜᱼᱟ᱾ ᱦᱮᱸ ᱪᱮ? ᱟᱨ ᱴᱷᱤᱠ ᱜᱮᱭᱟ ᱛᱟᱵᱚᱱ᱾ ᱥᱮᱴᱮᱨ ᱞᱮᱱᱠᱷᱟᱱ ᱟᱨᱚ ᱱᱟᱜ ᱚᱠᱟ ᱞᱮᱠᱟ ᱡᱚᱢᱠᱟᱜᱼᱟ ᱱᱟᱜ᱾ ᱱᱚᱝᱠᱟ ᱜᱮ ᱱᱟᱜ ᱟᱨᱦᱚᱸ ᱢᱚᱡᱟᱭᱟᱵᱚᱱ ᱡᱚᱛᱚ ᱠᱚᱜᱮ᱾ ᱦᱳᱭ᱾ ᱧᱮᱞ ᱡᱚᱝ ᱦᱚᱲ ᱦᱚᱸ ᱟᱨ ᱟᱞᱮ ᱦᱚᱸ᱾ ᱡᱚᱛᱚ ᱜᱮ᱾ ᱟᱞᱮ ᱞᱮ ᱢᱚᱡᱟᱭᱟ, ᱚᱱᱟ ᱥᱟᱶᱛᱮ ᱟᱯᱮ ᱦᱚᱸ ᱧᱮᱞ ᱛᱮᱯᱮ ᱢᱚᱡᱟ ᱯᱮ ᱵᱩᱡᱷᱟᱹᱣᱟ᱾ ᱦᱳᱭ᱾ ᱟᱫᱚ ᱛᱟᱵᱚᱱ ᱟᱥᱟᱢᱤ ᱚᱲᱟᱜ ᱥᱮᱴᱮᱨ ᱢᱟᱲᱟᱝ ᱨᱮ ᱢᱟᱹᱡᱷᱤ ᱚᱲᱟᱜ ᱨᱮ ᱱᱟᱦᱟᱜ ᱠᱚ ᱠᱟᱹᱴᱤᱡ ᱠᱚ ᱫᱩᱲᱩᱵ ᱧᱚᱜ ᱟᱠᱟᱫ ᱞᱮᱭᱟ᱾ ᱱᱚᱰᱮ ᱱᱟᱦᱟᱜ ᱪᱮᱫ ᱠᱚ ᱟᱵᱚᱣᱟᱜ ᱟᱹᱨᱤᱪᱟᱹᱞᱤ ᱦᱤᱥᱟᱹᱵ ᱛᱮ ᱨᱚᱯᱚᱲ ᱠᱚ ᱢᱮᱱᱟᱜᱼᱟ, ᱚᱱᱟ ᱠᱚ ᱨᱚᱯᱚᱲ ᱥᱟᱹᱛᱚᱜ ᱛᱮ ᱱᱟᱦᱟᱜ ᱟᱫᱚ ᱱᱚᱰᱮ ᱠᱷᱚᱱᱟᱜ ᱱᱟᱦᱟᱜ ᱞᱮ ᱪᱟᱞᱟᱜᱼᱟ᱾ ᱟᱫᱚ ᱯᱩᱨᱟᱹ ᱱᱟᱦᱟᱜ ᱟᱹᱰᱤ ᱥᱟᱸᱜᱮ ᱜᱮᱞᱮ ᱦᱮᱡ ᱟᱠᱟᱱᱟ᱾ ᱱᱚᱝᱠᱟᱛᱮ ᱱᱩᱠᱩ ᱛᱟᱵᱚᱱ, ᱱᱩᱠᱩ ᱯᱤᱸᱰᱟᱹ ᱠᱚᱨᱮ ᱠᱚ ᱫᱩᱲᱩᱵ ᱟᱠᱟᱱᱟ, ᱵᱟᱹᱵᱩ ᱠᱚ, ᱜᱤᱫᱽᱨᱟᱹ ᱠᱚ, ᱦᱟᱲᱟᱢ ᱠᱚ, ᱫᱩᱲᱩᱢ ᱠᱚ᱾ ᱟᱨ ᱛᱟᱵᱚᱱ ᱱᱟᱦᱟᱜ ᱦᱟᱺᱰᱤ ᱴᱩᱠᱩᱡ ᱦᱚᱸᱠᱚ ᱩᱰᱩᱠ ᱟᱠᱟᱫ ᱵᱚᱣᱟ᱾ ᱟᱨ ᱱᱚᱣᱟ ᱠᱚ ᱱᱟᱦᱟᱜ ᱠᱚ ᱪᱟᱞᱟᱭ ᱛᱟᱵᱚᱣᱟ᱾ ᱟᱨ ᱱᱚᱰᱮ ᱠᱟᱹᱴᱤᱡ ᱠᱟᱹᱴᱤᱡ ᱵᱚᱱ ᱧᱩᱭ ᱛᱮ ᱟᱫᱚ ᱟᱥᱟᱢᱤ ᱚᱲᱟᱜ ᱥᱮᱱ ᱵᱚᱱ ᱪᱟᱞᱟᱜᱼᱟ ᱱᱟᱦᱟᱜ᱾ ᱛᱟᱵᱚ ᱱᱤᱛᱚᱜ ᱫᱚ ᱱᱟᱦᱟᱜ ᱢᱟᱹᱡᱷᱤ ᱚᱲᱟᱜ ᱠᱷᱚᱱᱟᱜ ᱫᱚ ᱱᱟᱦᱟᱜ ᱞᱮ ᱩᱰᱩᱠ ᱩᱛᱟᱹᱨ ᱟᱠᱟᱱᱟ᱾ ᱦᱚᱸ, ᱟᱨ ᱠᱩᱞᱦᱤ ᱠᱩᱞᱦᱤ ᱛᱮᱞᱮ ᱛᱟᱲᱟᱢ ᱟᱠᱟᱜᱼᱟ᱾ ᱠᱩᱴᱟᱹᱢ ᱞᱮᱫᱮᱭᱟ, ᱠᱩᱴᱟᱹᱢ᱾ ᱠᱩᱴᱟᱹᱢ ᱞᱮ ᱪᱟᱞᱟᱜ ᱠᱟᱱᱟ᱾ ᱠᱩᱞᱦᱤ ᱠᱩᱞᱦᱤ ᱛᱮᱞᱮ ᱪᱟᱞᱟᱜ ᱠᱟᱱᱟ ᱱᱟᱦᱟᱜ, ᱞᱮ ᱯᱟᱸᱡᱟᱭᱮ ᱠᱟᱱᱟ ᱱᱟᱦᱟᱜ ᱚᱠᱟᱨᱮ ᱢᱮᱱᱟᱭᱟ᱾ ᱦᱮᱸ ᱪᱮ? ᱛᱮ ᱨᱮ ᱢᱟᱲᱟᱝ ᱥᱮᱫ ᱨᱮ ᱱᱩᱠᱩ ᱛᱟᱵᱚᱱ ᱯᱩᱨᱟᱹ ᱟᱹᱰᱤ ᱡᱷᱟᱹᱞ ᱠᱚ ᱛᱤᱨᱭᱟᱹᱣ ᱟᱠᱟᱱᱟ᱾ ᱥᱮᱸᱫᱽᱨᱟ ᱠᱚᱲᱟ᱾ ᱥᱮᱸᱫᱽᱨᱟ ᱠᱚᱲᱟ᱾ ᱦᱳᱭ᱾ ᱟᱨ ᱱᱟᱦᱟᱜ ᱧᱮᱞ ᱛᱟᱵᱚᱱ ᱯᱮ ᱱᱟᱦᱟᱜ, ᱠᱚᱱᱴᱤᱱᱤᱭᱩ ᱛᱟᱦᱮᱱ ᱛᱟᱵᱚᱱ ᱯᱮ᱾ ᱪᱮᱫ ᱞᱮᱠᱟ ᱢᱚᱡᱟᱜ ᱠᱟᱱᱟ ᱱᱟᱦᱟᱜ ᱢᱟᱱᱟᱜ ᱢᱟ, ᱦᱮᱸ ᱪᱮ? ᱟᱪᱪᱷᱟ᱾ ᱟᱹᱰᱤ ᱨᱟᱹᱥᱠᱟᱹ ᱜᱮ᱾ ᱟᱪᱪᱷᱟ, ᱱᱚᱣᱟ ᱡᱟᱦᱟᱸ ᱟᱹᱛᱩ ᱵᱚᱱ ᱦᱮᱡ ᱟᱠᱟᱱᱟ, ᱱᱚᱣᱟ ᱫᱚ ᱱᱟᱦᱟᱜ ᱪᱮᱫ ᱟᱹᱛᱩ? ᱱᱚᱣᱟ ᱫᱚ ᱡᱷᱟᱹᱨᱤᱭᱟᱹ ᱟᱹᱛᱩ᱾ ᱡᱷᱟᱹᱨᱤᱭᱟᱹ᱾ ᱡᱷᱟᱹᱨᱤᱭᱟᱹ ᱟᱹᱛᱩ ᱱᱟᱦᱟᱜ ᱱᱚᱣᱟ ᱫᱚ᱾ ᱡᱷᱟᱹᱨᱤᱭᱟᱹ ᱟᱹᱛᱩ, ᱵᱷᱟᱫᱩᱰᱤᱦᱤ ᱴᱚᱞᱟ ᱫᱚ᱾ ᱚ, ᱡᱷᱟᱹᱨᱤᱭᱟᱹ ᱟᱹᱛᱩ, ᱵᱷᱟᱫᱩᱰᱤᱦᱤ ᱴᱚᱞᱟ᱾ ᱱᱤᱛᱚᱜ ᱫᱚᱞᱮ ᱡᱷᱟᱹᱨᱤᱭᱟᱹ ᱤᱫᱤᱭᱟ ᱟᱫᱚ ᱯᱩᱨᱟᱹ᱾ ᱚᱠᱟ ᱥᱮᱫ ᱫᱚ ᱪᱟᱞᱟᱣᱱᱟ ᱵᱷᱟᱹᱭ? ᱦᱟᱱᱮ ᱦᱟᱱᱛᱮ᱾ ᱱᱟᱛᱮ? ᱱᱚᱛᱮ ᱫᱚ ᱵᱟᱝ, ᱚ, ᱱᱟᱛᱮ᱾ ᱱᱚᱛᱮ ᱞᱮ ᱟᱹᱪᱩᱨᱮᱱᱟ ᱱᱟᱦᱟᱜ ᱡᱚᱡᱚᱢ ᱫᱷᱟᱨᱮ᱾ ᱮᱠᱫᱚᱢ᱾ ᱱᱚᱛᱮ ᱫᱚ ᱱᱟᱹᱭ ᱠᱟᱛᱟ ᱞᱮᱠᱟ ᱧᱮᱞᱚᱜ ᱠᱟᱱ ᱫᱚ᱾ ᱱᱟᱹᱭ ᱠᱟᱛᱟ ᱞᱮᱠᱟ᱾ ᱚᱛᱮ᱾ ᱞᱟᱛᱟᱨ ᱨᱮᱜᱮ ᱟᱹᱰᱤ ᱚᱲᱟᱜ᱾ ᱚᱱᱟ ᱠᱚᱨᱮ ᱫᱚ ᱵᱩᱞ ᱦᱚᱲᱮ ᱜᱩᱲᱫᱟᱹᱣ ᱧᱩᱨ ᱞᱮᱱᱠᱷᱟᱱ ᱫᱚ ᱵᱩᱜᱤ ᱛᱟᱦᱮᱱᱟ᱾ ᱱᱟᱦᱟᱜ ᱥᱟᱺᱜᱤᱧ ᱧᱚᱜ ᱨᱮ, ᱵᱟᱝᱟ, ᱥᱩᱨ ᱧᱚᱜ ᱨᱮ ᱡᱟᱦᱟᱸ ᱨᱮ ᱱᱟᱦᱟᱜ ᱥᱟᱣᱩᱱᱰ ᱥᱟᱰᱮ ᱠᱟᱱᱟ ᱱᱟᱦᱟᱜ, ᱚᱸᱰᱮ ᱱᱟᱦᱟᱜ ᱞᱮ ᱪᱟᱞᱟᱜ ᱠᱟᱱᱟ᱾ ᱱᱩᱜᱼᱩ ᱱᱩᱭ ᱦᱚᱯᱚᱱ ᱦᱚᱯᱚᱱ ᱪᱚᱨᱚᱡ ᱵᱚᱫᱟ ᱦᱟᱸᱜ ᱯᱷᱩᱴᱟᱹᱱᱤ ᱧᱮᱞ ᱯᱮ᱾ ᱱᱩᱭ ᱢᱟᱨᱟᱝᱤᱡ ᱥᱟᱞᱟᱜ ᱛᱟᱯᱟᱢ ᱠᱟᱱᱟ᱾ ᱪᱮᱫᱟᱜ ᱮᱢ ᱛᱟᱯᱟᱢ ᱠᱟᱱᱟ? ᱢᱟᱥᱮ ᱧᱮᱞᱮ ᱢᱮ᱾ ᱟᱫᱚ ᱛᱟᱵᱚᱱ ᱦᱟᱸᱜ ᱱᱤᱛᱚᱜ ᱫᱚ ᱟᱥᱟᱢᱤ ᱚᱲᱟᱜ ᱦᱚᱸᱞᱮ ᱥᱮᱴᱮᱨ ᱩᱛᱟᱹᱨ ᱟᱠᱟᱱᱟ᱾ ᱟᱨ ᱱᱚᱰᱮ ᱦᱚᱸ ᱱᱟᱦᱟᱜ ᱟᱵᱚᱣᱟᱜ ᱟᱹᱨᱤᱪᱟᱹᱞᱤ ᱞᱮᱠᱟᱛᱮ ᱜᱚᱰ ᱡᱚᱦᱟᱨ ᱪᱟᱹᱞᱩ ᱟᱠᱟᱱᱟ᱾ ᱛᱟᱨᱯᱚᱨᱮ ᱤᱱᱟᱹ ᱯᱚᱨᱮ ᱱᱟᱦᱟᱜ ᱠᱤᱪᱷᱩ ᱜᱟᱞᱢᱟᱨᱟᱣ ᱠᱚ ᱦᱩᱭᱩᱜᱼᱟ᱾ ᱛᱟᱨᱯᱚᱨᱮ ᱱᱟᱦᱟᱜ ᱟᱫᱚ ᱥᱮᱸᱫᱽᱨᱟ ᱵᱚᱱ ᱩᱰᱩᱠᱚᱜᱼᱟ᱾ ᱟᱫᱚ ᱱᱚᱜᱼᱚᱭ ᱱᱟᱦᱟᱜ ᱞᱮ ᱨᱮᱰᱤ ᱪᱟᱵᱟ ᱜᱚᱫ ᱮᱱᱟ, ᱱᱟᱦᱟᱜ ᱠᱟᱹᱯᱤ ᱠᱚ, ᱵᱟᱨᱟᱦᱤ ᱠᱚ ᱱᱟᱦᱟᱜ ᱥᱟᱵ ᱠᱟᱛᱮ ᱱᱟᱦᱟᱜ᱾ ᱟᱫᱚ ᱱᱚᱰᱮ ᱱᱟᱦᱟᱜ ᱜᱟᱯᱟᱞ ᱢᱟᱨᱟᱣ ᱠᱚ ᱡᱟᱦᱟᱸ ᱠᱚ, ᱚᱱᱟ ᱠᱚᱫᱚ ᱱᱟᱦᱟᱜ ᱪᱟᱵᱟᱭᱮᱱᱟ᱾ ᱟᱫᱚ ᱱᱤᱛᱚᱜ ᱫᱚ ᱱᱟᱦᱟᱜ ᱥᱮᱸᱫᱽᱨᱟ ᱞᱮ ᱪᱟᱞᱟᱜ ᱠᱟᱱᱟ᱾ ᱯᱩᱨᱟᱹ ᱛᱟᱵᱚᱱ ᱠᱚ ᱢᱟᱲᱟᱝ ᱜᱚᱫ ᱮᱱᱟ ᱦᱟᱱᱠᱩ ᱦᱟᱱᱛᱮ, ᱟᱨ ᱟᱞᱮ ᱱᱟᱦᱟᱜ ᱛᱟᱭᱚᱢ ᱨᱮ ᱢᱮᱱᱟᱜ ᱞᱮᱜᱮᱭᱟ᱾ ᱪᱚᱞᱚ ᱵᱚᱱ, ᱟᱫᱚ ᱚᱠᱟ ᱵᱤᱨ ᱨᱮ ᱢᱮᱱᱟᱜ ᱠᱚᱣᱟ ᱱᱟᱦᱟᱜ? ᱢᱟᱹᱨ ᱛᱟᱭᱚᱢ ᱢᱟᱲᱟᱝ ᱡᱚᱛᱚ ᱮᱠᱫᱚᱢ ᱢᱟᱲᱟᱝ ᱥᱮᱱ ᱜᱮ ᱪᱟᱞᱟᱣ ᱤᱫᱤᱜ ᱢᱟ᱾ ᱟᱫᱚ ᱱᱤᱛᱚᱜ ᱫᱚ ᱯᱩᱨᱟᱹ ᱯᱟᱱᱛᱮ ᱞᱮ ᱩᱰᱩᱠ ᱟᱠᱟᱱᱟ, ᱯᱟᱸᱡᱟ ᱠᱟᱱ ᱜᱮᱭᱟᱞᱮ᱾ ᱢᱤᱫᱴᱟᱝ ᱵᱤᱨᱟᱴ ᱢᱟᱨᱟᱝ ᱡᱷᱟᱨᱱᱟ ᱢᱮᱱᱟᱜᱼᱟ᱾ ᱟᱨ ᱱᱟᱛᱮ ᱠᱷᱚᱱᱟᱜ ᱱᱩᱠᱩ ᱢᱟᱨᱟᱜ ᱠᱚᱠᱚ ᱦᱮᱡ ᱮᱱᱟ, ᱟᱹᱜᱩ ᱠᱮᱫ ᱠᱚᱣᱟ᱾ ᱯᱩᱸᱰ ᱢᱟᱨᱟᱜ᱾ ᱟᱫᱚ ᱱᱟᱦᱟᱜ ᱚᱠᱟ ᱵᱤᱨ ᱱᱟᱦᱟᱜ ᱠᱚ ᱩᱫᱩᱜ ᱟᱞᱮ ᱠᱟᱱᱟ ᱱᱟᱦᱟᱜ, ᱚᱠᱟ ᱥᱮᱱ ᱠᱚ ᱩᱫᱩᱜ ᱟᱵᱚᱱ ᱠᱟᱱᱟ? ᱯᱩᱨᱟᱹ ᱡᱳᱨ ᱠᱮᱜᱼᱟ ᱠᱚ ᱟᱫᱚ ᱠᱚᱲᱟ ᱠᱚ ᱛᱟᱵᱚᱱ᱾ ᱦᱮᱸ? ᱩᱱᱠᱩ ᱠᱚ ᱧᱮᱞᱚᱜ ᱠᱟᱱ ᱯᱩᱸᱰ ᱯᱩᱸᱰ, ᱩᱱᱠᱩ ᱵᱩᱨᱩ ᱠᱷᱚᱱᱟᱜ ᱠᱚ ᱟᱬᱜᱚ ᱟᱠᱟᱱᱟ, ᱩᱱᱠᱩ ᱜᱮ ᱯᱟᱞᱮᱫ ᱠᱚ ᱩᱫᱩᱜ ᱟᱞᱮ ᱠᱟᱱ᱾ ᱟᱫᱚ ᱦᱟᱸᱜ ᱦᱟᱯᱮ ᱚᱠᱟ ᱥᱮᱱ ᱠᱚ ᱩᱫᱩᱜ ᱟᱞᱮ ᱠᱟᱱᱟ ᱜᱮᱭᱟᱛᱮ᱾ ᱱᱚᱰᱮ ᱱᱟᱦᱟᱜ ᱛᱟᱺᱜᱤ ᱛᱟᱬᱟᱜ ᱨᱮ ᱢᱮᱱᱟᱜ ᱞᱮᱭᱟ ᱱᱟᱦᱟᱜ, ᱚᱠᱟ ᱵᱤᱨ ᱱᱟᱦᱟᱜ ᱠᱚ ᱩᱫᱩᱜ ᱟᱞᱮ ᱠᱟᱱᱟ᱾ ᱚ, ᱟᱹᱵᱤᱱ ᱱᱚᱣᱟ ᱵᱤᱱ ᱤᱭᱟᱹᱭᱮᱫᱼᱟ? ᱦᱳᱭ, ᱦᱳᱭ᱾ ᱚᱸᱰᱮ ᱱᱟᱦᱟᱜ ᱠᱚ ᱜᱟᱞᱢᱟᱨᱟᱜ ᱠᱟᱱ ᱛᱟᱵᱚ ᱟᱵᱚᱨᱮᱱ ᱯᱟᱨᱜᱟᱱᱟ ᱠᱚ, ᱢᱟᱹᱡᱷᱤ ᱠᱚ᱾ ᱟᱨᱚ ᱦᱟᱱᱛᱮ ᱠᱚ ᱦᱚᱦᱚ ᱠᱮᱫ ᱛᱟᱵᱚᱣᱟ᱾ ᱫᱮᱞᱟ, ᱫᱮᱞᱟ, ᱨᱟᱭᱵᱟᱨᱤᱡ ᱠᱚ᱾ ᱦᱳᱭ᱾ ᱦᱳᱭ, ᱦᱳᱭ᱾ ᱟᱫᱚ ᱛᱟᱵᱚᱱ ᱱᱟᱦᱟᱜ ᱚᱱᱢᱟᱱᱚᱜ ᱠᱟᱱᱟ ᱡᱮ ᱱᱟᱦᱟᱜ ᱱᱚᱜᱼᱚ ᱱᱟ ᱵᱤᱨ ᱨᱮ ᱱᱟᱦᱟᱜ ᱢᱮᱱᱟᱭᱟ ᱡᱚᱱᱛᱩᱠ ᱫᱚ᱾ ᱟᱫᱚ ᱱᱚᱛᱮ ᱱᱟᱦᱟᱜ ᱠᱤᱪᱷᱩ ᱱᱟᱦᱟᱜ ᱠᱚ ᱜᱷᱮᱨᱟᱣᱮᱫ ᱛᱟᱞᱮᱭᱟ ᱠᱚᱲᱟ ᱠᱚ ᱱᱟᱦᱟᱜ, ᱡᱮᱢᱚᱱ ᱱᱟᱦᱟᱜ ᱩᱱᱤ ᱮᱴᱟᱜ ᱥᱮᱱ ᱟᱞᱚᱭ ᱫᱟᱹᱲ ᱫᱟᱲᱮᱭᱟᱜ ᱢᱟ᱾ ᱯᱩᱨᱟᱹ ᱱᱚᱝᱠᱟ ᱛᱮ ᱪᱟᱞᱟᱜ ᱛᱟᱵᱚᱱ ᱢᱟ ᱠᱤᱪᱷᱩ ᱠᱚᱲᱟ ᱠᱚ᱾ ᱟᱨ ᱱᱚᱝᱠᱟ ᱛᱮ ᱱᱟᱦᱟᱜ ᱟᱫᱷᱟᱱ ᱠᱚᱫᱚ ᱱᱟᱦᱟᱜ ᱛᱟᱵᱚᱱ ᱱᱟᱦᱟᱜ ᱚᱱᱮ ᱚᱸᱰᱮ ᱱᱟᱦᱟᱜ ᱢᱟᱞ ᱫᱚ ᱢᱮᱱᱟᱭᱟ ᱩᱱᱤ ᱛᱟᱨᱟᱱ ᱵᱩᱨᱩᱢ ᱟᱨ ᱢᱟᱱᱟᱜ ᱥᱩᱠᱨᱤ ᱫᱚ ᱱᱟᱦᱟᱜ ᱛᱟᱵᱚᱱ ᱩᱱᱤ᱾ ᱟᱨ ᱱᱚᱰᱮᱱᱤᱡ ᱢᱟᱹᱡᱷᱤ ᱵᱟᱵᱟ ᱱᱟᱦᱟᱜ ᱩᱫᱩᱜ ᱟᱠᱚ ᱠᱟᱱᱟ ᱱᱟᱦᱟᱜ᱾ ᱟᱞᱮᱭᱤᱡ ᱢᱟᱹᱡᱷᱤ ᱵᱟᱵᱟ ᱛᱟᱹᱠᱤᱱ ᱧᱮᱞ ᱧᱚᱜᱮ ᱠᱟᱱᱟ, ᱠᱩᱥᱤᱭᱟᱠᱟᱱᱟ ᱠᱤᱱ ᱥᱮ ᱵᱟᱝᱟ ᱱᱟᱦᱟᱜ᱾ ᱛᱟᱵᱚᱱ ᱦᱟᱱᱛᱮ ᱨᱮ ᱱᱟᱦᱟᱜ, ᱦᱟᱱᱛᱮ ᱨᱮᱦᱚᱸ ᱱᱟᱦᱟᱜ ᱟᱞᱮᱨᱮᱱ ᱠᱚᱲᱟ ᱢᱮᱱᱟᱜ ᱠᱚᱣᱟ᱾ ᱞᱟᱛᱟᱨ ᱥᱮᱫ ᱨᱮ ᱯᱩᱨᱟᱹ ᱢᱮᱱᱟᱜ ᱠᱚᱣᱟ, ᱟᱨᱦᱚᱸ ᱠᱚ ᱪᱟᱞᱟᱜ ᱠᱟᱱᱟ᱾ ᱱᱚᱣᱟ ᱫᱚ ᱱᱟᱦᱟᱜ ᱵᱩᱨᱩ ᱫᱟᱥᱱᱟ ᱠᱟᱱᱟ, ᱦᱮᱸ ᱪᱮ? ᱵᱩᱨᱩ ᱞᱟᱛᱟᱨ ᱨᱮ ᱢᱮᱱᱟᱜ ᱠᱚ ᱛᱟᱞᱮᱭᱟ ᱠᱚᱲᱟ ᱠᱚ ᱱᱟᱦᱟᱜ, ᱦᱟᱱᱠᱩ ᱚᱱᱟ ᱠᱚᱨᱮ ᱠᱚ ᱛᱟᱬᱟ ᱟᱠᱟᱱᱟ᱾ ᱢᱟᱹᱨ, ᱢᱟᱹᱨ, ᱚᱱᱛᱮ ᱨᱮ ᱨᱮᱰᱤ ᱠᱚᱯᱮ᱾ ᱦᱳᱭ, ᱚᱱᱛᱮ ᱨᱮ ᱨᱮᱰᱤ ᱠᱚᱯᱮ ᱱᱟᱦᱟᱜ᱾ ᱟᱫᱚ ᱛᱟᱵᱚᱱ ᱵᱮᱯᱟᱨ ᱱᱚᱝᱠᱟᱜ ᱠᱟᱱᱟ ᱱᱟᱦᱟᱜ, ᱦᱟᱱᱛᱮ ᱪᱟᱞᱟᱣᱮᱱᱟᱭ ᱢᱟᱞ ᱫᱚ, ᱥᱩᱠᱨᱤ ᱫᱚ ᱱᱟᱦᱟᱜ᱾ ᱟᱫᱚ ᱛᱟᱵᱚᱱ ᱠᱚᱲᱟ ᱠᱚᱠᱚ ᱨᱟᱠᱟᱵ ᱦᱤᱡᱩᱜ ᱠᱟᱱᱟ, ᱯᱩᱨᱟᱹ ᱯᱷೌᱡᱤ ᱞᱮᱠᱟ ᱦᱚᱨᱚᱵᱚᱨᱚ ᱪᱟᱵᱟ ᱟᱠᱟᱱᱟ ᱠᱚ ᱠᱚᱲᱟ ᱠᱚ ᱮᱠᱫᱚᱢ᱾ ᱞᱮᱸᱜᱟ ᱫᱷᱟᱨᱮ ᱱᱟᱜ ᱫᱟᱹᱲᱟ, ᱞᱮᱸᱜᱟ ᱫᱷᱟᱨᱮ ᱚᱨᱚᱜ ᱠᱟᱱᱟᱭ, ᱞᱮᱸᱜᱟ ᱫᱷᱟᱨᱮ᱾ ᱛᱟᱵᱚᱱ ᱯᱩᱨᱟᱹ ᱱᱤᱛᱚᱜ ᱫᱚ ᱱᱟᱦᱟᱜ ᱨᱮᱰᱤ ᱪᱟᱵᱟ ᱟᱠᱟᱱᱟ, ᱱᱤᱛᱚᱜ ᱫᱚᱠᱚ ᱟᱲᱟᱜ ᱩᱛᱟᱹᱨ ᱟᱞᱮ ᱠᱟᱱᱟ ᱱᱟᱦᱟᱜ, ᱟᱨ ᱞᱮ ᱴᱷᱩᱠᱟᱹᱣ ᱜᱚᱡ ᱠᱟᱱᱟ ᱱᱟᱦᱟᱜ ᱪᱮᱫ ᱞᱮᱠᱟ ᱱᱟᱦᱟᱜ᱾ ᱠᱚᱲᱟ ᱠᱚ ᱯᱩᱨᱟᱹ ᱠᱚ ᱯᱟᱭᱛᱟᱨ ᱟᱠᱟᱱᱟ ᱱᱚᱝᱠᱟ ᱛᱮ ᱱᱟᱦᱟᱜ᱾ ᱱᱚᱣᱟ ᱫᱚ ᱱᱟᱦᱟᱜ ᱵᱩᱨᱩ ᱞᱟᱴᱟ ᱠᱟᱱᱟ ᱱᱟᱦᱟᱜ, ᱦᱮᱸ ᱪᱮ? ᱟᱨ ᱱᱚᱝᱠᱟ ᱛᱮ ᱱᱟᱦᱟᱜ ᱯᱩᱨᱟᱹ ᱠᱚ ᱯᱟᱭᱛᱟᱨ ᱟᱠᱟᱱ ᱛᱟᱵᱚᱣᱟ ᱠᱚᱲᱟ ᱠᱚ᱾ ᱦᱟᱱᱛᱮ ᱫᱷᱟᱹᱵᱤᱡ ᱯᱩᱨᱟᱹ ᱩᱛᱟᱹᱨ ᱠᱮᱫᱮᱭᱟ ᱠᱚ᱾ ᱦᱮᱸ, ᱞᱟᱴᱟ ᱵᱚᱞᱚ ᱯᱟᱨᱚᱢ ᱪᱟᱞᱟᱣ ᱦᱩᱭᱩᱜ ᱠᱟᱱᱟ, ᱚᱠᱟ ᱥᱮᱫ ᱱᱟᱦᱟᱜ ᱢᱮᱱᱟᱜᱼᱟ ᱦᱚᱨ ᱠᱚ᱾ ᱮ ᱵᱷᱟᱹᱭ, ᱯᱩᱨᱟᱹ ᱞᱟᱴᱟ ᱵᱚᱞᱚ ᱦᱩᱭ ᱠᱟᱱᱟ᱾ ᱥᱮᱸᱫᱽᱨᱟ ᱠᱟᱨᱠᱟ ᱵᱮᱯᱟᱨ ᱫᱚ ᱚᱱᱠᱟ ᱜᱮ, ᱦᱮᱸ ᱪᱮ? ᱦᱳᱭ᱾ ᱠᱮᱨᱮᱡ ᱠᱮᱨᱮᱡ ᱟᱠᱟᱱᱟ ᱠᱚ ᱟᱨ ᱤᱧ ᱪᱷᱟᱲᱟ ᱱᱚᱣᱟ ᱞᱟᱴᱟ ᱨᱤᱧ ᱵᱚᱞᱚ ᱟᱠᱟᱱᱟ ᱛᱚ᱾ ᱯᱩᱨᱟᱹ ᱱᱟᱛᱮ ᱨᱮᱠᱚ ᱜᱷᱮᱨᱟᱣ ᱠᱟᱫᱮᱭᱟ᱾ ᱯᱤᱴᱷᱟᱹ ᱜᱚᱡ ᱠᱮᱫᱮᱭᱟ ᱠᱚ ᱪᱮᱫ ᱪᱚ᱾ ᱤᱥᱤ ᱞᱚᱥᱚᱫ ᱜᱮᱫᱚ᱾ ᱩᱱᱠᱩ ᱛᱟᱨᱟᱝ᱾ ᱦᱚᱸ᱾ ᱵᱷᱤᱸᱫᱟᱹᱲ ᱜᱚᱫ ᱠᱟᱫᱮᱭᱟ ᱠᱚ᱾ ᱵᱟᱥ᱾ ᱦᱚᱸ᱾ ᱯᱩᱨᱟᱹ ᱠᱚ ᱵᱷᱤᱸᱫᱟᱹᱲ ᱩᱛᱟᱹᱨ ᱠᱮᱫᱮᱭᱟ᱾ ᱟᱨ ᱥᱩᱨ ᱠᱷᱚᱱᱟᱜ ᱫᱚ ᱱᱟᱦᱟᱜ ᱵᱟᱹᱧ ᱫᱮᱠᱷᱟᱣ ᱟᱯᱮ ᱛᱟᱵᱚ, ᱪᱮᱫᱟᱜ ᱤᱭᱩᱴᱩᱵᱽ ᱜᱟᱭᱤᱰᱞᱟᱭᱤᱱ ᱮᱴᱟᱜ ᱜᱮᱭᱟ, ᱦᱮᱸ ᱪᱮ? ᱥᱩᱨ ᱠᱷᱚᱱᱟᱜ ᱫᱮᱠᱷᱟᱣ ᱫᱚ ᱵᱟᱭ ᱜᱟᱱᱚᱜ ᱠᱟᱱᱟ, ᱚᱱᱟᱛᱮ ᱱᱟᱦᱟᱜ ᱥᱟᱺᱜᱤᱧ ᱠᱷᱚᱱᱟᱜ ᱤᱧ ᱫᱮᱠᱷᱟᱣ ᱟᱯᱮ ᱠᱟᱱ ᱛᱟᱵᱚ᱾ ᱯᱩᱨᱟᱹ ᱱᱟᱦᱟᱜ ᱜᱚᱜ ᱤᱫᱤ ᱦᱩᱭᱩᱜ ᱞᱟᱹᱜᱤᱫ ᱱᱟ, ᱯᱩᱨᱟᱹ ᱴᱟᱰᱟ ᱱᱟᱦᱟᱜ ᱵᱷᱤᱛᱤᱨ ᱨᱮ᱾ ᱱᱚᱛᱮ ᱯᱟᱨᱚᱢ ᱢᱮ, ᱦᱚᱸ᱾ ᱱᱚᱛᱮ ᱧᱚᱜ ᱢᱮ, ᱱᱚᱛᱮ ᱧᱚᱜ ᱢᱮ, ᱱᱚᱛᱮ ᱧᱚᱜ ᱢᱮ᱾ ᱟᱨᱟᱢ ᱪᱟᱞᱟᱜᱼᱟ, ᱦᱟᱹᱞᱠᱟᱹ᱾ ᱟᱹᱭᱩ᱾ ᱪᱚᱞᱚ᱾ ᱡᱚᱛᱚ ᱠᱚ ᱞᱟᱹᱭᱟ ᱴᱟᱰᱟ ᱞᱤᱫ ᱠᱚ ᱞᱟᱹᱭᱟ ᱱᱚᱣᱟ ᱫᱚ᱾ ᱦᱳᱭ, ᱛᱚᱵᱮ ᱛᱚ ᱴᱟᱰᱟ ᱞᱤᱫ ᱱᱚᱜᱼᱚ ᱱᱚᱣᱟ ᱜᱮ᱾ ᱟᱫᱚ ᱵᱚᱱ ᱦᱟᱱᱛᱮ ᱱᱟᱦᱟᱜ ᱠᱚ ᱤᱫᱤ ᱠᱮᱫᱮᱭᱟ, ᱟᱫᱚ ᱱᱚᱰᱮ ᱱᱟᱜ ᱠᱚᱲᱟ ᱠᱚ ᱛᱟᱵᱚᱱ ᱠᱤᱪᱷᱩ ᱠᱚ ᱫᱩᱲᱩᱵ ᱡᱤᱨᱟᱹᱣ ᱠᱟᱱᱟ, ᱟᱫᱚ ᱫᱟᱜ ᱠᱚ ᱛᱮᱛᱟᱝ ᱠᱮᱫ ᱠᱚᱣᱟ ᱥᱮ ᱥᱩᱠᱨᱤ ᱞᱟᱜᱟ ᱞᱟᱜᱟ ᱛᱮ᱾ ᱦᱮᱸ᱾ ᱟᱫᱚ ᱡᱷᱟᱨᱱᱟ ᱠᱚᱞᱮ ᱧᱮᱞᱮᱫᱼᱟ ᱱᱟᱦᱟᱜ, ᱱᱚᱛᱮ ᱨᱮ ᱡᱷᱟᱨᱱᱟ ᱠᱚ ᱢᱮᱱᱟᱜᱼᱟ ᱥᱮ ᱵᱟᱝ? ᱟᱨ ᱵᱟᱠᱷᱟᱱ ᱪᱮᱛᱟᱱ ᱥᱮᱱ ᱵᱚᱱ ᱨᱟᱠᱟᱵ ᱪᱟᱞᱟᱜᱼᱟ, ᱪᱮᱛᱟᱱ ᱨᱮᱫᱚ ᱱᱟᱦᱟᱜ ᱡᱷᱟᱨᱱᱟ ᱢᱮᱱᱟᱜ ᱜᱮᱭᱟ᱾ ᱦᱳᱭ᱾ ᱞᱚᱯᱚᱨ ᱣᱟᱴᱟᱨ ᱠᱚ ᱧᱮᱞ ᱤᱫᱤᱭᱟᱵᱚᱱ ᱟᱫᱚ᱾ ᱛᱟᱵᱚᱱ ᱫᱮᱡ ᱡᱟᱣᱨᱟᱜ ᱠᱟᱱ ᱛᱟᱵᱚᱣᱟ ᱠᱚ ᱵᱟᱹᱭ ᱵᱟᱹᱭ ᱛᱮ᱾ ᱞᱟᱸᱜᱟ ᱞᱟᱸᱜᱟ ᱦᱚᱲ ᱠᱚ᱾ ᱢᱟᱹᱨ ᱴᱷᱮᱞᱟ ᱢᱮ, ᱢᱟᱹᱨ ᱴᱷᱮᱞᱟ ᱢᱮ, ᱢᱟᱹᱨ ᱴᱷᱮᱞᱟ ᱢᱮ, ᱢᱟᱹᱨ ᱴᱷᱮᱞᱟ ᱤᱫᱤ ᱯᱮ᱾ ᱦᱮᱸ᱾ ᱟᱫᱚ ᱯᱩᱨᱟᱹ ᱱᱤᱛᱚᱜ ᱫᱚ ᱯᱩᱨᱟᱹᱭ ᱫᱟᱜᱮᱜᱼᱟ, ᱯᱩᱨᱟᱹ ᱞᱮ ᱩᱢᱩᱞ ᱠᱟᱱᱟ᱾ ᱟᱫᱚ ᱱᱚᱛᱮ ᱨᱮ ᱡᱚᱨᱚᱜ ᱜᱮᱭᱟ, ᱡᱚᱨᱚᱜ ᱞᱮᱠᱟᱱ ᱚᱲᱟᱜ ᱠᱟᱱ ᱛᱟᱵᱚᱱᱟ ᱟᱵᱚ ᱫᱚ᱾ ᱟᱵᱚ ᱫᱚ ᱤᱯᱤᱞ ᱠᱚᱵᱚᱱ ᱧᱮᱞ ᱧᱟᱢ ᱦᱟᱱᱛᱮ ᱨᱮ ᱛᱟᱵᱚᱱ ᱢᱟᱱᱟᱜ ᱥᱩᱠᱨᱤ ᱫᱚ ᱦᱟᱹᱱᱤ ᱛᱟᱵᱚᱱ᱾ ᱟᱫᱚ ᱛᱟᱵᱚᱱ ᱫᱟᱜ ᱫᱟᱜ ᱛᱮᱜᱮ ᱱᱟᱦᱟᱜ ᱫᱮᱱᱟ ᱯᱟᱣᱱᱟ ᱦᱤᱥᱟᱹᱵ ᱠᱚᱫᱚ ᱪᱟᱹᱞᱩ ᱟᱠᱟᱱᱟ᱾ ᱟᱨ ᱱᱟᱦᱟᱜ ᱯᱟᱞᱮᱫ ᱫᱟᱜ ᱟᱹᱥᱩᱲ ᱵᱟᱲᱟ ᱛᱮᱜᱮ ᱱᱟᱦᱟᱜ ᱱᱚᱣᱟ ᱦᱤᱥᱟᱹᱵ ᱠᱚᱫᱚ ᱱᱟᱦᱟᱜ ᱪᱟᱵᱟᱜᱼᱟ, ᱜᱟᱯᱟᱞᱢᱟᱨᱟᱣ ᱠᱚᱫᱚ᱾ ᱟᱨ ᱪᱟᱹᱰᱤ ᱢᱮᱨᱚᱢ ᱠᱚᱠᱚ ᱮᱢᱟᱫ ᱞᱮᱭᱟ, ᱦᱟᱱᱮ ᱦᱟᱸᱰᱮ ᱠᱚ ᱵᱷᱚᱸᱡᱟ ᱛᱟᱞᱮ ᱥᱟᱵ ᱟᱠᱟᱫᱮᱭᱟ᱾ ᱟᱨ ᱢᱟᱱᱟᱜ ᱥᱩᱠᱨᱤ ᱫᱚ ᱱᱟᱦᱟᱜ ᱚᱸᱰᱮ ᱜᱮ ᱢᱮᱱᱟᱭ ᱜᱮᱭᱟ᱾ ᱟᱨ ᱫᱟᱜ ᱫᱚ ᱱᱟᱦᱟᱜ ᱦᱩᱭ ᱜᱚᱫ ᱱᱟ ᱦᱟᱯ ᱜᱷᱚᱱᱴᱟ ᱜᱟᱱ, ᱦᱟᱯ ᱜᱷᱚᱱᱴᱟ ᱜᱟᱱ ᱦᱩᱭᱱᱟ, ᱫᱟᱜ ᱯᱩᱨᱟᱹ ᱠᱚᱱᱴᱤᱱᱤᱭᱩ ᱪᱟᱹᱞᱩ ᱟᱠᱟᱫ ᱜᱮᱭᱟ ᱱᱤᱛᱚᱜ ᱦᱚᱸ᱾ ᱛᱚ ᱛᱤᱱᱟᱹᱜ ᱛᱟᱵᱚᱱ ᱯᱩᱨᱟᱹ ᱫᱟᱜ ᱫᱟᱜ ᱛᱮᱜᱮ ᱱᱟᱦᱟᱜ ᱟᱫᱚ ᱩᱰᱩᱠᱚᱜ ᱦᱩᱭᱩᱜ ᱞᱟᱹᱜᱤᱫ ᱱᱟ᱾ ᱟᱫᱚ ᱟᱵᱚ ᱫᱚ ᱢᱟᱲᱟᱝ ᱨᱮᱵᱚᱱ ᱵᱟᱲᱟᱭ ᱛᱟᱦᱮᱸᱫ ᱡᱮ ᱱᱟᱦᱟᱜ ᱫᱟᱜ ᱨᱮᱱᱟᱜ ᱢᱮᱱᱟᱜᱼᱟ, ᱚᱱᱟ ᱠᱷᱟᱹᱛᱤᱨ ᱱᱟᱦᱟᱜ ᱟᱵᱚ ᱱᱚᱣᱟ ᱫᱟᱜ ᱡᱟᱢᱟ ᱫᱚ ᱱᱟᱦᱟᱜ ᱵᱚᱱ ᱦᱟᱛᱟᱣ ᱟᱹᱜᱩ ᱟᱠᱟᱫᱼᱟ, ᱢᱟᱱᱮ ᱱᱟᱦᱟᱜ ᱵᱚᱱ ᱟᱹᱜᱩ ᱛᱚᱨᱟ ᱟᱠᱟᱫᱼᱟ, ᱫᱟᱜ ᱡᱟᱢᱟ ᱵᱚᱱ ᱟᱹᱜᱩ ᱛᱚᱨᱟ ᱟᱠᱟᱫᱼᱟ᱾ ᱢᱟᱲᱟᱝ ᱨᱮᱵᱚᱱ ᱵᱟᱲᱟᱭ ᱛᱟᱦᱮᱸᱫ ᱡᱮ ᱱᱟᱦᱟᱜ ᱛᱮᱦᱮᱧ ᱫᱚ ᱱᱟᱦᱟᱜ ᱡᱟᱹᱯᱩᱫᱟ, ᱚᱱᱟ ᱠᱷᱟᱹᱛᱤᱨ, ᱦᱮᱸ ᱪᱮ᱾ ᱟᱞᱮ ᱨᱮᱱ ᱠᱚᱲᱟ ᱦᱚᱸ ᱱᱟᱦᱟᱜ ᱚᱱᱠᱟ ᱠᱚ ᱫᱮᱡᱚᱜ ᱠᱟᱱᱟ ᱯᱩᱨᱟᱹ᱾ ᱟᱫᱚ ᱞᱚᱦᱚᱫ ᱞᱚᱦᱚᱫ ᱛᱮᱜᱮ ᱱᱟᱦᱟᱜ ᱩᱰᱩᱠᱚᱜ ᱦᱩᱭᱩᱜᱼᱟ᱾ ᱟᱫᱚ ᱞᱮ ᱩᱰᱩᱠ ᱩᱛᱟᱹᱨᱚᱜ ᱞᱟᱹᱜᱤᱫ ᱱᱤᱛᱚᱜ ᱫᱚ ᱫᱟᱜ ᱫᱟᱜ ᱛᱮᱜᱮ᱾ ᱟᱫᱚ ᱛᱟᱵᱚᱱ ᱱᱤᱛᱚᱜ ᱫᱚ ᱯᱷᱟᱭᱱᱟᱞᱤ ᱱᱟᱦᱟᱜ ᱚᱲᱟᱜ ᱵᱚᱱ ᱥᱮᱴᱮᱨ ᱟᱠᱟᱱᱟ᱾ ᱟᱨ ᱯᱩᱨᱟᱹ ᱫᱟᱜ ᱫᱚ ᱱᱟᱦᱟᱜ ᱡᱚᱨᱚᱭᱮᱫ ᱜᱮᱭᱟ, ᱟᱫᱚ ᱠᱷᱟᱹᱞᱤ ᱱᱚᱜᱼᱚ ᱱᱟ ᱠᱚᱨᱮ ᱱᱟᱥᱮᱱᱟᱜ ᱵᱚᱱ ᱞᱚᱦᱚᱫ ᱧᱚᱜ ᱟᱠᱟᱱᱟ᱾ ᱵᱷᱟᱹᱜᱤ ᱨᱮᱱᱠᱳᱴ ᱵᱚᱱ ᱤᱫᱤ ᱞᱮᱜᱼᱟ ᱢᱮᱱᱛᱮ, ᱢᱟᱱᱮ ᱫᱟᱜ ᱡᱟᱢᱟ ᱵᱚᱱ ᱤᱫᱤ ᱞᱮᱜᱼᱟ ᱢᱮᱱᱛᱮ ᱦᱚᱲᱢᱚ ᱠᱚᱫᱚ ᱵᱟᱵᱚᱱ ᱞᱚᱦᱚᱫ ᱟᱠᱟᱱᱟ, ᱠᱷᱟᱹᱞᱤ ᱱᱚᱸᱰᱮ ᱚᱱᱟ ᱢᱚᱞᱚᱝ ᱴᱷᱮᱱ ᱱᱟᱥᱮ ᱱᱟᱥᱮ ᱞᱚᱦᱚᱫ ᱟᱠᱟᱱᱟ᱾ ᱟᱨ ᱱᱤᱛᱚᱜ ᱫᱚ ᱱᱟᱦᱟᱜ ᱩᱱᱤ ᱢᱟᱱᱟᱜ ᱠᱚ ᱜᱮᱫ ᱦᱩᱭᱩᱜᱼᱟ᱾ ᱟᱨ ᱢᱟᱲᱟᱝ ᱫᱚ ᱨᱚ ᱯᱷᱟᱨᱪᱟ ᱦᱩᱭᱩᱜᱼᱟ, ᱛᱟᱨᱯᱚᱨᱮ ᱜᱮᱫ ᱦᱩᱭᱩᱜᱼᱟ, ᱛᱟᱨᱯᱚᱨᱮ ᱦᱩᱸᱰᱟᱹ ᱠᱟᱛᱮ ᱦᱟᱹᱴᱤᱧ ᱦᱩᱭᱩᱜᱼᱟ᱾ ᱟᱨ ᱛᱟᱵᱚᱱ ᱱᱟᱦᱟᱜ ᱱᱚᱣᱟ ᱟᱞᱮ ᱥᱮᱱᱟᱜ ᱡᱟᱦᱟᱸ ᱡᱟᱹᱯᱩᱫ ᱱᱚᱝᱠᱟ ᱧᱮᱞᱚᱜ ᱠᱟᱱᱟ, ᱱᱚᱣᱟ ᱡᱟᱹᱯᱩᱫ ᱫᱚ ᱱᱟᱦᱟᱜ ᱱᱤᱭᱟᱹ ᱜᱷᱟᱹᱲᱤ ᱫᱚ ᱱᱟᱦᱟᱜ ᱵᱟᱭ ᱟᱹᱥᱩᱲ ᱦᱟᱛᱟᱲ ᱞᱮᱠᱟ ᱵᱩᱡᱷᱟᱹᱜ ᱠᱟᱱᱟ, ᱦᱮᱸ ᱪᱮ᱾ ᱟᱫᱚ ᱡᱟᱹᱯᱩᱫ ᱡᱟᱹᱯᱩᱫ ᱜᱮ ᱱᱟᱦᱟᱜ, ᱟᱫᱚ ᱢᱟᱱᱟᱜ ᱡᱤᱞ ᱱᱟᱦᱟᱜ ᱱᱤᱛᱚᱜ ᱫᱚ ᱟᱹᱜᱩ ᱠᱟᱛᱮ ᱱᱟᱦᱟᱜ ᱟᱫᱚ ᱩᱛᱩ ᱠᱟᱛᱮ ᱱᱟᱦᱟᱜ ᱥᱮ ᱱᱟᱦᱟᱜ ᱪᱮᱫ ᱞᱮᱠᱟ ᱠᱟᱛᱮ ᱱᱟᱦᱟᱜ ᱡᱚᱢ ᱦᱩᱭᱩᱜᱼᱟ, ᱦᱮᱸ ᱪᱮ᱾ ᱡᱚᱢ ᱵᱟᱲᱟ ᱠᱟᱛᱮ ᱱᱟᱦᱟᱜ ᱟᱫᱚ ᱡᱟᱹᱯᱤᱫ ᱡᱚᱝ ᱦᱩᱭᱩᱜᱼᱟ᱾ ᱟᱫᱚ ᱱᱚᱛᱮ ᱟᱹᱭᱩᱵ ᱦᱚᱸ ᱟᱹᱭᱩᱵᱚᱜ ᱠᱟᱱ ᱛᱟᱵᱚ, ᱦᱮᱸ ᱪᱮ᱾ ᱟᱨ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱟᱹᱯᱩᱫ ᱡᱚᱦᱟᱨ᱾